ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱤᱞᱞᱤ ᱨᱮ ᱡᱚᱢᱢᱩ ᱠᱟᱥᱢᱤᱨ ᱨᱮᱱ 14 ᱜᱚᱴᱟᱝ ᱱᱮᱛᱟ ᱢᱚᱱᱛᱨᱤ ᱠᱚ ᱥᱟᱞᱟᱜ ᱛᱮᱦᱮᱧ ᱮ ᱫᱩᱯᱲᱩᱵᱼᱟ᱾ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱵᱟᱭ ᱤᱞᱮᱠᱥᱚᱱ ᱞᱟᱹᱜᱤᱫ ᱢᱟᱨᱟᱝ ᱢᱚᱱᱛᱨᱤ ᱴᱷᱮᱱ ᱮ ᱱᱮᱦᱚᱨ ᱟᱠᱟᱱᱟ᱾ Why Nadda is saying like this? Is he aware of the facts? But because of their negligence, because of their totally, they were interested only Bengal politics, Bengal election. Even after Bengal election also, they want to divide the Bengal. So to implement that policy, they didn't allow people to take precaution before second wave. Jharkhand ᱨᱮᱱ ᱢᱟᱨᱮ ᱥᱤᱨᱟᱹ ᱢᱚᱱᱛᱨᱤ ᱵᱟᱵᱩᱞᱟᱞ ᱢᱟᱨᱟᱱᱰᱤ ᱞᱟᱜᱟᱣ ᱠᱮᱫᱟᱭ ᱟᱨᱳᱯ, ᱤᱞᱮᱠᱴᱨᱤᱥᱤᱴᱤ ᱰᱤᱯᱟᱨᱴᱢᱮᱱᱴ ᱨᱮᱱ ᱟᱹᱢᱟᱹᱞᱤᱭᱟᱹ ᱠᱚ ᱵᱷᱟᱹᱜᱤ ᱥᱟᱺᱦᱤᱡ ᱵᱟᱝ ᱠᱚ ᱠᱟᱹᱢᱤ ᱠᱟᱱᱟ᱾ राज्य में इस समय बिजली उपभोक्ता बिजली विभाग से परेशान है और बिजली विभाग की ओर से जो 4 महीना, 5 महीना में लोगों को बिल भेजा जाता है, लोग पैसा देने में लोगों की बड़ी मुश्किलें पैदा होती है और खास करके इस कोरोना काल में। ᱡᱷᱟᱲᱠᱷᱚᱸᱰ ᱨᱮᱭᱟᱜ ᱠᱷᱩᱸᱴᱤ ᱨᱮ ᱵᱟᱨᱭᱟ ᱟᱹᱫᱤᱵᱟᱹᱥᱤ ᱛᱤᱨᱞᱟᱹ ᱪᱮᱛᱟᱱ ᱨᱮ ᱦᱩᱭ ᱟᱠᱟᱱᱟ ᱱᱟᱦᱟᱪᱟᱨ᱾ ᱱᱤᱛ ᱦᱟᱹᱵᱤᱡ ᱛᱮ ᱵᱟᱝ ᱠᱚ ᱥᱟᱵ ᱟᱠᱟᱱᱟ ᱫᱩᱥᱤᱫᱟᱨ᱾ जानते हैं, बहुत पहले बात करती है बोली। उसको बारे में? हाँ, हम तो तुम जानती थी उन लोगों को? लड़की पहचानती भी नहीं है? जानते हैं। पहचानती है? नहीं, पहले से बात कर रहे थे। सूरज। सूरज? पूरा नाम? राहुल। ᱠᱳᱵᱷᱤᱰ ᱟᱡᱟᱨ ᱠᱷᱟᱹᱛᱤᱨ ᱡᱚᱜᱚᱱᱱᱟᱛᱷ ᱢᱚᱱᱫᱤᱨ ᱨᱮᱱᱟᱜ ᱵᱚᱱᱫ ᱛᱟᱦᱮᱸ ᱠᱟᱱ ᱫᱩᱣᱟᱹᱨ ᱛᱮᱦᱮᱧ ᱠᱚ ᱡᱷᱤᱡᱟ᱾ ᱦᱚᱲ ᱠᱚᱣᱟᱜ ᱵᱷᱤᱲ ᱟᱞᱚ ᱦᱩᱭᱩᱜ ᱢᱟ, ᱚᱱᱟ ᱠᱷᱟᱹᱛᱤᱨ ᱛᱮ ᱡᱚᱜᱚᱱᱱᱟᱛᱷ ᱢᱚᱱᱫᱤᱨ ᱵᱟᱦᱨᱮ ᱨᱮ 144 ᱫᱷᱟᱨᱟ ᱞᱟᱹᱜᱩ ᱟᱠᱟᱱᱟ᱾ सुवासित जल के सहस्र कुंभाभिषेक जल के द्वारा पुरुष सूक्त, श्री सूक्त एवं नारायण सूक्त पाव समुद्र ज्येष्ठा मंत्र के द्वारा महाप्रभु को प्रत्यक्ष रूप में स्नान किया जाता है। ᱫᱩᱢᱠᱟ ᱠᱟᱴᱷᱤᱠᱩᱱᱫ ᱨᱮᱭᱟᱜ ᱫᱮᱸᱫᱩᱣᱟ ᱟᱹᱛᱩ ᱥᱟᱶ ᱮᱭᱟᱭ ᱜᱚᱴᱟᱝ ᱟᱹᱛᱩ ᱨᱮ ᱱᱟᱯᱟᱭ ᱦᱚᱨ ᱰᱟᱦᱟᱨ ᱵᱟᱹᱱᱩᱜ ᱛᱮ ᱚᱸᱰᱮ ᱨᱮᱱ ᱦᱚᱲ ᱠᱚ ᱦᱤᱡᱩᱜ ᱥᱮᱱᱚᱜ ᱟᱨ ᱨᱳᱜᱽ ᱟᱡᱟᱨ ᱦᱚᱲ ᱠᱚ ᱦᱚᱥᱯᱤᱴᱟᱞ ᱛᱮ ᱤᱫᱤ ᱟᱹᱰᱤ ᱜᱮᱠᱚ ᱮᱴᱠᱮᱴᱚᱬᱮᱜ ᱠᱟᱱᱟ᱾ हमारे गांव में पीसीसी का ढलाई सब टोला में नहीं हुआ है, कहीं कहीं छिटपुट हुआ है और बाकी जगह में बोल्डर निकला हुआ है। हम लोग को आने जाने में काफ़ी कठिनाई हो रही है। आने जाने के क्रम में कभी कभी तो दुर्घटना भी हुई है। और जब गांव का कोई व्यक्ति को बीमार पड़ जाता है तो हॉस्पिटल तक, मेन रोड तक ले जाने में बहुत दिक्कत है। ᱦᱚᱞᱟ ᱡᱷᱟᱲᱠᱷᱚᱸᱰ ᱯᱚᱱᱚᱛ ᱵᱳᱠᱟᱨᱳ ᱦᱚᱱᱚᱛ ᱫᱟᱱᱛᱩᱵᱟᱸᱫᱷ ᱴᱚᱴᱷᱟ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱯᱟᱨᱥᱮᱛ ᱫᱮᱵ ᱱᱟᱨᱟᱭᱚᱱ ᱢᱩᱨᱢᱩᱣᱟᱜ ᱠᱩᱨᱩᱢᱩᱴᱩ ᱛᱮ ᱫᱤᱥᱚᱢ ᱜᱚᱢᱠᱮ ᱚᱞ ᱤᱛᱩᱱ ᱟᱥᱲᱟ ᱠᱚ ᱩᱰᱷᱟᱹᱣ ᱥᱟᱹᱜᱩᱱ ᱠᱮᱫᱟ᱾ ᱵᱚᱞᱤᱣᱩᱰ ᱥᱤᱝᱜᱟᱨ ᱢᱳᱦᱤᱛ ᱪᱳᱦᱟᱱ ᱤᱱᱰᱤᱭᱟ ᱨᱮᱱ ᱚᱞᱤᱢᱯᱤᱠ ᱠᱷᱮᱞᱳᱰᱤᱭᱟᱹ ᱠᱚ ᱞᱟᱹᱜᱤᱫ ᱢᱤᱫ ᱥᱮᱨᱮᱧ ᱮ ᱵᱮᱱᱟᱣ ᱟᱠᱟᱫᱟ᱾ ᱥᱮᱨᱮᱧ ᱨᱮᱱᱟᱜ ᱴᱟᱭᱴᱮᱞ ᱮ ᱫᱚᱦᱚ ᱟᱠᱟᱫᱟ ᱞᱚᱠᱥᱭᱚ ᱛᱮᱨᱟ ᱥᱟᱢᱱᱮ ᱦᱮ᱾ ᱥᱟᱱᱛᱟᱞ ᱦᱩᱞ ᱨᱤᱱ ᱟᱹᱜᱩᱣᱟᱱ ᱥᱤᱫᱩ ᱠᱟᱹᱱᱩᱣᱟᱜ ᱡᱤᱭᱚᱱ ᱪᱮᱛᱟᱱ ᱨᱮ ᱢᱤᱫᱴᱟᱝ ᱮᱞᱵᱟᱢ ᱥᱩᱴᱤᱝ ᱪᱟᱞᱟᱜ ᱠᱟᱱᱟ᱾ ᱰᱤᱨᱮᱠᱴᱚᱨ ᱠᱚᱭᱞᱟᱥ ᱢᱩᱨᱢᱩᱣᱟᱜ ᱞᱟᱹᱭ ᱞᱮᱠᱟᱛᱮ ᱵᱟᱰᱟᱭ ᱧᱟᱢ ᱟᱠᱟᱱᱟ, ᱮᱞᱵᱟᱢ ᱫᱚ 25 ᱡᱩᱱ ᱦᱤᱞᱚᱜ ᱩᱪᱷᱟᱹᱱ ᱥᱚᱫᱚᱨᱚᱜᱼᱟ᱾